ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱛᱮᱦᱮᱧ ᱫᱚ ᱥᱟᱵᱚᱞ ᱡᱩᱛ ᱨᱤᱱᱤᱡ ᱠᱩᱥᱩᱢᱰᱤᱧ ᱤᱫᱤ ᱞᱟᱹᱜᱤᱫ᱾ ᱚᱸᱰᱮ ᱢᱤᱫᱴᱮᱡ ᱠᱟᱢᱟᱨ ᱦᱮᱱᱟᱭ ᱛᱟᱵᱚᱱᱟ, ᱩᱱᱤ ᱟᱹᱰᱤ ᱢᱚᱡᱽ ᱮ ᱡᱩᱛᱟ᱾ ᱟᱫᱚ ᱚᱱᱟ ᱢᱚᱡᱽ ᱤᱧ ᱞᱟᱥᱮᱨ ᱟᱹᱜᱩ ᱦᱚᱪᱚᱭᱟ, ᱡᱮᱢᱚᱱ ᱢᱚᱡᱽ ᱛᱤᱧ ᱞᱟ ᱫᱟᱲᱮᱭᱟᱜ, ᱠᱷᱩᱱᱴᱤ ᱠᱚᱧ ᱵᱤᱫ ᱫᱟᱲᱮᱭᱟᱜ᱾ ᱵᱞᱚᱜ ᱨᱮ ᱞᱟᱜᱟᱣ ᱜᱮ ᱛᱟᱦᱮᱱ ᱛᱟᱵᱚᱱ ᱯᱮ, ᱧᱮᱞ ᱦᱚᱪᱚ ᱫᱟᱲᱮᱭᱟᱵᱮᱱ᱾ ᱪᱟᱞᱟᱣ ᱛᱚᱵᱮᱧ ᱪᱟᱞᱟᱣ ᱞᱮᱱ ᱛᱟᱵᱚᱱ ᱜᱮ᱾ ᱚᱱᱟ ᱯᱮᱭᱟ ᱫᱚ ᱪᱩᱭᱜᱟᱹ ᱞᱤᱧ ᱵᱮᱱᱟᱣ ᱦᱚᱪᱚ ᱞᱟᱹᱜᱤᱫ, ᱪᱮᱫ ᱦᱚᱸ ᱥᱟᱵᱚᱞ᱾ ᱥᱟᱵᱚᱞ ᱤᱧ ᱵᱮᱱᱟᱣ ᱦᱚᱪᱚ ᱞᱟᱹᱜᱤᱫ᱾ ᱱᱚᱜᱼᱚ ᱱᱩᱭ ᱯᱮᱲᱟ ᱦᱚᱲ, ᱱᱩᱭ ᱡᱩᱛ ᱵᱟᱲᱟᱭ ᱛᱟᱵᱚᱱᱟ ᱱᱚᱰᱮ᱾ ᱠᱩᱥᱩᱢᱰᱤ ᱨᱮ ᱱᱚᱰᱮ ᱞᱤᱧ ᱦᱮᱡ ᱟᱠᱟᱱᱟ᱾ ᱦᱤᱡᱩᱜ ᱫᱚ ᱟᱹᱰᱤ ᱢᱩᱥᱠᱤᱞ, ᱵᱟᱹᱞᱤᱧ ᱞᱟᱹᱭ ᱫᱟᱲᱮᱭᱟᱜ ᱯᱮ ᱚᱠᱟ ᱥᱮᱫ ᱞᱤᱧ ᱦᱮᱡ ᱮᱱᱟ᱾ ᱨᱩᱣᱟᱹᱲ ᱡᱚᱠᱷᱚᱱ ᱦᱚᱨ ᱞᱤᱧ ᱩᱫᱩᱜ ᱟᱯᱮ ᱱᱟᱦᱟᱜ ᱱᱚᱜᱼᱚ ᱱᱚᱝᱠᱟ᱾ ᱞᱤᱧ ᱡᱩᱛ ᱵᱟᱲᱟ ᱦᱚᱪᱚ ᱞᱟᱹᱜᱤᱫ ᱱᱩᱭ ᱯᱮᱲᱟ ᱦᱚᱲ᱾ ᱟᱞᱮ ᱵᱚᱨᱚᱝ ᱱᱚᱰᱮ ᱤᱭᱟᱹ ᱜᱮᱭᱟᱞᱮ, ᱵᱮᱠᱟᱨ ᱜᱮᱭᱟᱞᱮ᱾ ᱦᱮᱸ, ᱦᱮᱸ, ᱱᱚᱰᱮ ᱟᱯᱮ ᱴᱷᱮᱡ ᱦᱤᱡᱩᱜ᱾ ᱦᱮᱸ᱾ ᱟᱞᱮ ᱦᱤᱡᱩᱜ ᱠᱟᱱᱟ ᱠᱚᱪᱟ ᱠᱚᱪᱟ ᱛᱟᱦᱮᱱ ᱠᱟᱛᱮ᱾ ᱦᱮᱸ᱾ ᱱᱚᱝᱠᱟ ᱛᱟᱲᱟᱢ ᱛᱮᱞᱮ ᱦᱤᱡᱩᱜ ᱠᱟᱱᱟ, ᱦᱳᱭ, ᱛᱤᱱᱟᱹᱜ ᱥᱟᱵ ᱤᱫᱤᱭᱟ, ᱛᱷᱚᱲᱟ ᱜᱟᱱ ᱦᱟᱢᱟᱞᱟ ᱛᱚ᱾ ᱱᱚᱰᱮ ᱚᱲᱟᱜ ᱠᱷᱚᱡ ᱜᱮ ᱪᱟᱞᱟᱜ ᱠᱟᱱ ᱛᱟᱞᱮ ᱟᱞᱮᱭᱟᱜ᱾ ᱦᱮᱸ, ᱦᱮᱸ, ᱦᱮᱸ᱾ ᱠᱚᱭᱞᱟ ᱵᱟᱝ ᱛᱟᱦᱮᱸ ᱠᱟᱱᱛᱮ ᱠᱟᱹᱢᱤ ᱵᱟᱝ ᱦᱩᱭᱩᱜ ᱠᱟᱱ ᱛᱟᱦᱮᱸ, ᱛᱟᱦᱞᱮ ᱠᱚᱭᱞᱟ ᱠᱚ ᱟᱹᱜᱩ ᱠᱮᱫᱟ᱾ ᱛᱚ ᱚᱱᱟᱭ ᱞᱚᱞᱚᱭ ᱛᱟᱹᱞᱤᱧᱟ ᱟᱨ ᱠᱩᱴᱨᱟᱹᱭ ᱛᱟᱹᱞᱤᱧᱟ᱾ ᱱᱩᱭ ᱯᱮᱲᱟ ᱦᱚᱲᱮ ᱫᱮᱨᱤ ᱠᱮᱫᱟ ᱠᱚᱭᱞᱟ ᱟᱹᱜᱩ᱾ ᱱᱤᱛᱚᱜ ᱢᱤᱫ ᱜᱷᱟᱹᱲᱤᱡ ᱛᱮ ᱨᱟᱛ ᱨᱟᱛ ᱠᱤᱱ ᱠᱟᱹᱢᱤ ᱛᱟᱹᱞᱤᱧᱟ᱾ ᱚᱸᱰᱮ ᱪᱚ ᱤᱧᱟᱹᱜ ᱚᱲᱟᱜ ᱢᱟ ᱯᱟᱛᱷᱚᱨ ᱠᱟᱴᱟ ᱱᱟᱣᱟ ᱱᱟᱠᱷᱟ ᱟᱥᱱᱟ ᱢᱟᱹᱧᱨᱟᱹ᱾ ᱩᱱᱟᱹᱜ ᱫᱚ ᱵᱟᱹᱧ ᱪᱟᱞᱟᱣ ᱠᱟᱱᱟ, ᱢᱤᱫ ᱫᱚᱢ ᱵᱟᱨ ᱫᱚᱢ ᱪᱟᱞᱟᱣ ᱠᱟᱱᱟ᱾ ᱚ ᱦᱚᱸ, ᱦᱳᱭ, ᱦᱳᱭ, ᱚᱸᱰᱮ ᱜᱮ ᱤᱧᱟᱹᱜ ᱚᱲᱟᱜ ᱫᱚ, ᱚᱱᱛᱮ ᱨᱮᱜᱮ᱾ ᱵᱟᱹᱧ ᱪᱟᱞᱟᱣ ᱞᱮᱱᱟ᱾ ᱦᱮᱸ᱾ ᱯᱟᱛᱷᱚᱨ ᱠᱟᱴᱟ᱾ ᱚᱱᱟ ᱠᱚ ᱴᱷᱚᱜ ᱴᱷᱚᱜ ᱮᱫ ᱛᱟᱹᱞᱤᱧᱟ, ᱛᱤᱱᱟᱹᱜ ᱡᱷᱚᱠ ᱮ ᱠᱚᱴᱮᱡ ᱮᱫ ᱛᱟᱹᱞᱤᱧᱟ ᱱᱩᱭᱴᱟᱜ᱾ ᱚᱸᱰᱮ ᱡᱩᱛᱩᱜ ᱠᱟᱱ ᱛᱟᱹᱞᱤᱧᱟ ᱱᱟᱦᱟᱜ ᱴᱷᱚᱜ ᱴᱷᱚᱜ᱾ ᱚᱱᱟ ᱪᱚ ᱪᱩᱭᱜᱟᱹ ᱴᱷᱤᱠ ᱠᱟᱱ ᱛᱟᱹᱞᱤᱧᱟ, ᱚᱱᱟ ᱪᱚ᱾ ᱤᱱᱟᱹᱜᱮ ᱛᱟᱦᱞᱮ ᱱᱟᱣᱟ ᱦᱟᱸᱜ᱾ ᱚᱱᱟ ᱫᱟᱜ ᱨᱮ ᱪᱩᱨᱩ ᱪᱩᱨᱩ᱾ ᱱᱤᱛ ᱫᱚ ᱡᱚᱛᱚ ᱠᱷᱚᱡ ᱞᱟᱹᱴᱩ ᱫᱚ ᱤᱧ ᱜᱮ ᱢᱤᱱᱟᱹᱧᱟ ᱱᱚᱰᱮ᱾ ᱦᱮᱸ, ᱦᱮᱸ, ᱱᱤᱛᱚᱜ ᱫᱚ ᱟᱢ ᱜᱮ᱾ ᱩᱱᱠᱩ ᱜᱩᱛᱤᱭᱟᱹ ᱨᱮᱫᱚ᱾ ᱩᱱᱠᱩ ᱫᱟᱜ ᱠᱚᱭ ᱫᱩᱞᱟᱜ ᱠᱟᱱ ᱛᱟᱹᱞᱤᱧᱟ, ᱚᱱᱟ ᱫᱚ ᱠᱮᱴᱮᱡᱚᱜᱼᱟ, ᱚᱱᱟ ᱫᱚ ᱢᱚᱡᱽ ᱜᱮ᱾ ᱟᱹᱰᱤ ᱡᱤᱞᱤᱧ ᱜᱮ ᱥᱟᱹᱛ ᱠᱮᱫ ᱛᱟᱹᱞᱤᱧ ᱠᱚ, ᱱᱤᱛᱚᱜ ᱠᱟᱹᱴᱤᱡ ᱟᱜ ᱠᱤᱱ ᱞᱟᱜᱟᱣ ᱟᱠᱟᱱ ᱛᱟᱹᱞᱤᱧᱟ᱾ ᱱᱩᱭ ᱢᱤᱥᱛᱨᱤ ᱴᱷᱮᱱ ᱫᱚ ᱱᱤᱭᱟᱹ ᱟᱰᱮ ᱯᱟᱥᱮ ᱦᱚᱲ ᱫᱚ ᱡᱚᱛᱚ ᱦᱚᱲ ᱠᱩᱥᱤ ᱨᱟᱹᱥᱠᱟᱹ ᱛᱮᱠᱚ ᱦᱤᱡᱩᱜᱼᱟ ᱟᱨ ᱠᱚ ᱡᱩᱛ ᱦᱚᱪᱚᱭᱟ ᱱᱚᱰᱮ ᱜᱮ᱾ ᱛᱤᱱᱟᱹᱜ ᱢᱚᱡᱽ ᱡᱩᱛ ᱠᱮᱫ ᱛᱟᱹᱞᱤᱧᱟ ᱱᱟᱱᱦᱟᱣᱟᱜ᱾ ᱚᱱᱟᱠᱤᱱ ᱵᱟᱨᱭᱟ ᱞᱤᱧ ᱡᱩᱛ ᱠᱮᱫᱟ, ᱱᱚᱣᱟᱴᱟᱜ ᱢᱤᱫ ᱞᱤᱧ ᱡᱩᱛ ᱠᱮᱫᱟ᱾ ᱱᱚᱣᱟ ᱫᱚ ᱴᱷᱤᱠ ᱠᱟᱱ ᱛᱟᱹᱞᱤᱧᱟ ᱱᱟᱦᱟᱜ, ᱫᱟᱜ ᱮ ᱧᱩᱣᱟᱜ ᱠᱟᱱᱟ ᱚᱸᱰᱮ᱾ ᱡᱚᱡᱚ ᱟᱹᱞᱩ ᱠᱚ ᱧᱮᱞᱚᱜ ᱠᱟᱱᱟ, ᱚᱱᱟ ᱛᱟᱹᱞᱤᱧ ᱪᱩᱭᱜᱟᱹ ᱛᱷᱚᱲᱟ ᱞᱤᱧ ᱪᱤᱠᱟᱹ ᱫᱟᱲᱮᱭᱟᱜᱼᱟ, ᱪᱩᱭᱜᱟᱹ ᱛᱷᱚᱲᱟ ᱜᱟᱱ ᱚᱸᱰᱮ᱾ ᱯᱮᱭᱟ ᱦᱩᱭᱮᱱ ᱛᱟᱹᱞᱤᱧᱟ ᱱᱚᱣᱟ, ᱡᱩᱛ ᱠᱮᱫᱟ ᱠᱚ ᱱᱚᱜᱼᱚᱭ ᱢᱚᱡᱽ ᱜᱮ᱾ ᱚᱱᱟ ᱠᱚᱧ ᱟᱹᱜᱩ ᱵᱟᱲᱟᱭᱟ ᱰᱷᱮᱨ ᱫᱚ᱾ ᱱᱚᱣᱟᱭ ᱡᱩᱛ ᱠᱮᱫ ᱛᱤᱧᱟᱹ, ᱛᱤᱱᱟᱹᱜ ᱢᱚᱡᱽ ᱱᱚᱜᱼᱚᱭ ᱯᱮ ᱧᱮᱞ ᱮᱫᱟ᱾ ᱡᱟᱦᱟᱸ ᱛᱮᱯᱮ ᱦᱮᱡ ᱵᱟᱲᱟᱜᱼᱟ, ᱚᱱᱟ ᱠᱩᱥᱩᱢᱰᱤ ᱨᱩᱣᱟᱹᱲ ᱞᱤᱧ ᱦᱟᱸᱜ, ᱚᱱᱠᱟᱛᱮ ᱦᱚᱨ ᱞᱤᱧ ᱩᱫᱩᱜ ᱟᱯᱮᱭᱟ ᱚᱠᱟ ᱥᱮᱫ ᱞᱤᱧ ᱦᱮᱡ ᱟᱠᱟᱱᱟ ᱛᱮᱦᱮᱧ᱾ ᱟᱨ ᱱᱚᱸᱰᱮ ᱚᱱᱮ ᱠᱩᱥᱩᱢᱰᱤ ᱜᱟᱰᱟ ᱟᱲᱮ ᱜᱮ ᱱᱩᱭ ᱫᱚ ᱢᱮᱱᱟᱜ ᱛᱟᱭᱟ, ᱱᱚᱜᱼᱚᱭ ᱢᱮᱥᱤᱱ ᱠᱚ ᱱᱚᱸᱰᱮ ᱜᱮ ᱡᱩᱛ ᱵᱟᱲᱟ ᱦᱚᱪᱚᱭᱟ᱾ ᱤᱧᱟᱹᱜ ᱟᱹᱰᱤ ᱥᱟᱥᱛᱟ ᱛᱮ ᱱᱚᱣᱟ ᱡᱩᱛ ᱠᱮᱫ ᱛᱤᱧᱟᱹ, ᱢᱮᱱ ᱯᱮ ᱯᱚᱭᱥᱟ ᱦᱚᱸ ᱵᱟᱝ ᱞᱟᱜᱟᱣ ᱛᱤᱧᱟᱹ ᱥᱮ ᱚᱱᱠᱟ, ᱤᱱᱟᱹᱜ ᱢᱚᱡᱽ ᱮ ᱡᱩᱛᱟ᱾ ᱟᱨ ᱱᱩᱭ ᱴᱷᱮᱱ ᱚᱱᱟ ᱛᱮᱜᱮ ᱦᱚᱲ ᱡᱟᱹᱥᱛᱤ ᱠᱚ ᱦᱤᱡᱩᱜᱼᱟ ᱡᱮ ᱵᱚᱞᱮ ᱟᱹᱰᱤ ᱠᱚᱢ ᱯᱚᱭᱥᱟᱭ ᱦᱟᱛᱟᱣᱟ᱾ ᱟᱫᱚ ᱱᱚᱝᱠᱟ ᱜᱮ ᱦᱮᱡ ᱵᱟᱲᱟᱜ ᱛᱟᱵᱚᱱ ᱯᱮ, ᱱᱚᱰᱮ ᱡᱩᱛ ᱵᱟᱲᱟ ᱦᱚᱪᱚᱭ ᱯᱮ, ᱠᱟᱹᱭᱫᱟᱹ ᱠᱚ, ᱴᱮᱸᱜᱚᱡ ᱠᱚ, ᱵᱩᱥᱞᱟᱹ ᱨᱩᱠᱟᱹ ᱠᱚ ᱞᱟᱥᱮᱨ ᱞᱟᱹᱜᱤᱫ ᱥᱟᱢᱟᱱ, ᱟᱭᱢᱟ ᱞᱮᱠᱟ ᱥᱟᱢᱟᱱ ᱱᱚᱣᱟ ᱠᱚᱨᱮ ᱢᱮᱱᱟᱜ ᱛᱟᱭᱟ᱾ ᱱᱚᱜᱼᱚᱭ ᱠᱚ ᱱᱚᱸᱰᱮ ᱜᱮ ᱦᱮᱡ ᱵᱟᱲᱟᱜ ᱛᱟᱵᱚᱱ ᱯᱮ᱾ ᱱᱚᱣᱟ ᱫᱚ ᱪᱩᱯᱩ ᱠᱚ ᱢᱮᱛᱟᱜ ᱠᱟᱱᱟ, ᱱᱚᱰᱮ ᱞᱤᱧ ᱦᱮᱡ ᱟᱠᱟᱱᱟ᱾ ᱟᱨ ᱱᱚᱣᱟ ᱫᱚ ᱟᱹᱰᱤ ᱟᱭᱢᱟ ᱦᱚᱲ ᱵᱟᱠᱚ ᱧᱮᱞ ᱠᱟᱫᱟ, ᱜᱤᱫᱽᱨᱟᱹ ᱠᱚᱫᱚ ᱱᱚᱜᱼᱚ ᱱᱚᱝᱠᱟᱱ ᱪᱩᱯᱩ ᱱᱚᱣᱟ ᱫᱚᱠᱚ ᱢᱮᱛᱟᱜ ᱠᱟᱱᱟ, ᱫᱤᱥᱟᱹ ᱠᱟᱜ ᱛᱟᱵᱚᱱ ᱯᱮ᱾ ᱦᱩᱭᱱᱟ? ᱜᱷᱩᱜᱽᱱᱤ᱾ ᱢᱟ ᱚᱱᱟ ᱜᱷᱩᱜᱽᱱᱤ ᱠᱷᱟᱹᱡᱟᱹᱲᱤ ᱜᱮᱞᱟᱝ ᱡᱚᱢᱟ᱾ ᱜᱷᱩᱜᱽᱱᱤ ᱠᱷᱟᱹᱡᱟᱹᱲᱤ᱾ ᱫᱮᱱ ᱜᱷᱩᱜᱽᱱᱤ ᱠᱷᱟᱹᱡᱟᱹᱲᱤ ᱮᱢᱟᱞᱤᱧ ᱢᱮ᱾ ᱦᱟᱱᱮ ᱪᱚ ᱠᱷᱟᱹᱡᱟᱹᱲᱤ ᱠᱚᱛᱮ ᱡᱚᱛᱚ᱾ ᱚᱱᱟ ᱦᱚᱸ ᱡᱚᱢ ᱜᱚᱫ ᱢᱮ᱾ ᱯᱚᱨ ᱛᱤᱱᱟᱹᱜ ᱜᱟᱱ ᱛᱟᱢ? ᱟᱹᱰᱤ ᱥᱤᱵᱤᱞ᱾ ᱦᱟᱛᱟᱣ ᱠᱮᱫ ᱛᱮ᱾ ᱚᱸᱰᱮ ᱤᱥᱤᱱ ᱫᱟ ᱟᱹᱰᱤ ᱢᱚᱡᱽ ᱚᱱᱟ ᱠᱚ᱾ ᱟᱨ ᱱᱚᱣᱟ ᱪᱚᱯ᱾ ᱦᱟᱸᱰᱮ ᱤᱥᱤᱱ ᱫᱟ ᱚᱱᱟ ᱠᱚ᱾ ᱱᱩᱭ ᱪᱟᱪᱟ᱾ ᱱᱚᱰᱮᱧ ᱡᱚᱢ ᱵᱟᱲᱟ ᱠᱮᱫᱟ, ᱱᱤᱭᱟᱹᱧ ᱠᱤᱨᱤᱧ ᱤᱫᱤᱭᱮᱫᱟ᱾ ᱞᱤᱧ ᱫᱚᱦᱚ ᱠᱟᱫᱟ ᱱᱚᱰᱮ᱾ ᱵᱤᱥᱠᱩᱴ ᱚᱸᱰᱮ ᱛᱟᱹᱞᱤᱧ᱾ ᱱᱚᱜᱼᱚᱭ ᱞᱤᱧ ᱟᱹᱜᱩ ᱠᱮᱫᱟ ᱱᱩᱱᱟᱹᱜ ᱥᱟᱵᱚᱞ, ᱟᱨ ᱱᱩᱭ ᱫᱚ ᱵᱟᱭ ᱠᱩᱥᱤᱜ ᱠᱟᱱᱟ, ᱢᱮᱱᱫᱟᱭ ᱡᱤᱞᱤᱧᱟ, ᱠᱷᱟᱴᱚᱭᱮᱱᱟ᱾ ᱱᱚᱜᱼᱚᱭ ᱢᱟ ᱡᱚᱠᱷᱟᱜ ᱢᱮ᱾ ᱢᱟ ᱧᱮᱞ ᱯᱮ ᱜᱟᱛᱮ᱾ ᱦᱮᱡ ᱮᱱᱟ, ᱥᱟᱵᱚᱞ ᱤᱧ ᱡᱩᱛ ᱦᱚᱪᱚ ᱠᱮᱫᱟ ᱟᱨ ᱫᱟᱠᱟᱧ ᱡᱚᱢ ᱱᱤᱛᱚᱜ᱾ ᱫᱟᱹᱞ ᱠᱚ ᱩᱛᱩ ᱠᱟᱣᱫᱤᱧᱟ, ᱱᱚᱣᱟ ᱫᱚ ᱨᱚᱠᱚᱡ ᱵᱷᱩᱡᱤᱭᱟᱹ, ᱱᱚᱣᱟ ᱫᱚ ᱠᱟᱨᱞᱟ ᱟᱨ ᱟᱹᱞᱩ ᱵᱷᱩᱡᱤᱭᱟᱹ, ᱫᱟᱠᱟ, ᱱᱤᱭᱟᱹ ᱫᱚ ᱫᱟᱜ ᱠᱟᱱ ᱛᱤᱧᱟ᱾ ᱜᱟᱛᱮ ᱠᱚ, ᱡᱚᱢ ᱞᱟᱹᱜᱤᱫ ᱟᱨᱦᱚᱸ ᱚᱯᱷᱤᱥ ᱤᱧ ᱪᱟᱞᱟᱣ ᱜᱚᱫᱚᱜ ᱞᱟᱹᱜᱤᱫ ᱱᱤᱛᱚᱜ᱾ ᱛᱚᱵᱮ ᱛᱚᱵᱮ ᱡᱚᱢ ᱞᱮ ᱛᱟᱵᱚᱱ ᱜᱤᱧ᱾ ᱜᱟᱛᱮ ᱠᱚ, ᱫᱟᱠᱟ ᱡᱚᱢ ᱞᱟᱦᱟᱨᱮ ᱤᱧ ᱫᱚ ᱛᱷᱚᱲᱟ ᱜᱟᱱ ᱫᱟᱜ ᱤᱧ ᱧᱩᱭ ᱛᱟᱵᱚᱱᱟ᱾ ᱱᱤᱛᱚᱜ ᱫᱟᱠᱟᱧ ᱡᱚᱢᱟ᱾ ᱥᱟᱵᱚᱞ ᱡᱩᱛᱤᱧ ᱪᱟᱞᱟᱣ ᱞᱮᱱᱟ ᱚᱱᱮ ᱠᱩᱥᱩᱢᱰᱤ ᱥᱮᱫ, ᱚᱸᱰᱮ ᱱᱚᱣᱟ ᱢᱤᱫᱴᱮᱡ ᱪᱚᱯ ᱤᱧ ᱟᱹᱜᱩ ᱛᱚᱨᱟ ᱟᱠᱟᱫ, ᱱᱚᱣᱟ ᱪᱚᱯ, ᱚᱱᱟ ᱪᱚᱯ ᱦᱚᱸᱧ ᱡᱚᱢ ᱞᱟᱹᱜᱤᱫ ᱫᱟᱠᱟ ᱥᱚᱸᱜᱮ᱾ ᱟᱨ ᱱᱤᱭᱟᱹ ᱫᱚ ᱫᱟᱹᱞ ᱩᱛᱩ ᱫᱚ ᱨᱚᱠᱚᱡ ᱠᱚ ᱢᱮᱥᱟᱞ ᱟᱠᱟᱫ ᱠᱚᱣᱟ ᱜᱟᱛᱮ ᱠᱚ, ᱱᱚᱜᱼᱚᱭ ᱨᱚᱠᱚᱡ ᱥᱟᱞᱟᱜ ᱠᱚ ᱩᱛᱩ ᱟᱠᱟᱫ ᱛᱟᱞᱮᱭᱟ᱾ ᱚᱱᱟᱧ ᱡᱚᱢ ᱞᱟᱹᱜᱤᱫ᱾ ᱡᱚᱢ ᱞᱟᱹᱜᱤᱫ ᱛᱟᱵᱚᱱᱤᱧ ᱛᱚᱵᱮ᱾ ᱛᱚᱵᱮ ᱜᱟᱛᱮ ᱠᱚ, ᱱᱚᱜᱼᱚ ᱱᱚᱝᱠᱟ ᱛᱮᱦᱮᱧ ᱫᱚ ᱥᱟᱵᱚᱞ ᱠᱚ ᱡᱩᱛ ᱵᱟᱲᱟ ᱦᱚᱪᱚ ᱠᱮᱫ ᱛᱟᱵᱚᱱᱟ, ᱟᱨ ᱤᱧ ᱚᱲᱟᱜ ᱤᱧ ᱦᱮᱡ ᱮᱱᱟ᱾ ᱟᱫᱚ ᱛᱮᱦᱮᱧ ᱫᱚ ᱱᱤᱝᱠᱟ ᱜᱮ, ᱟᱨᱦᱚᱸ ᱫᱟᱨᱟᱭᱟᱜ ᱵᱷᱤᱰᱤᱭᱳ ᱵᱚᱱ ᱧᱟᱯᱟᱢᱟ᱾ ᱡᱚᱛᱚ ᱠᱚ ᱡᱚᱦᱟᱨ᱾